ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱛᱚ ᱜᱟᱛᱮ ᱠᱚ, ᱟᱞᱮ ᱥᱮᱫ ᱫᱚ ᱦᱚᱸᱜᱼᱚᱭ ᱢᱤᱫ ᱜᱷᱟᱹᱲᱤ ᱛᱟᱭᱚᱢ ᱠᱷᱟᱱ ᱜᱮ ᱫᱟᱜᱽ ᱞᱟᱹᱜᱤᱫ᱾ ᱱᱚᱜᱼᱚᱭ ᱥᱮᱨᱢᱟ ᱵᱚᱱ ᱧᱮᱞᱮᱫ ᱠᱟᱱᱟ ᱨᱤᱢᱤᱞ, ᱟᱨ ᱢᱤᱫ ᱜᱷᱟᱹᱲᱤ ᱛᱟᱭᱚᱢ ᱠᱷᱟᱱ ᱫᱟᱜ ᱦᱤᱡᱩᱜ ᱞᱟᱹᱜᱤᱫ᱾ ᱛᱚ ᱜᱟᱛᱮ ᱠᱚ, ᱦᱚᱸᱜᱼᱚᱭ ᱢᱤᱫ ᱜᱷᱟᱹᱲᱤ ᱛᱟᱭᱚᱢ ᱠᱷᱟᱱ ᱜᱮ ᱫᱟᱜ ᱦᱤᱡᱩᱜ ᱠᱟᱱᱟ᱾ ᱟᱞᱮ ᱥᱮᱫ ᱫᱚ ᱟᱹᱰᱤ ᱡᱷᱚᱢᱚᱨ ᱜᱮ ᱫᱟᱜ ᱮᱫ ᱠᱟᱱᱟ᱾ ᱟᱨ ᱟᱯᱮ ᱥᱮᱫ ᱫᱚ ᱪᱮᱫ ᱞᱮᱠᱟᱭ ᱫᱟᱜ ᱮᱫᱟᱭ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱱᱚᱜᱼᱚ ᱱᱚᱝᱠᱟ ᱫᱟᱜ ᱫᱤᱱ ᱵᱟᱝ ᱠᱟᱱ ᱨᱮᱦᱚᱸ ᱟᱹᱰᱤ ᱡᱷᱚᱢᱚᱨ ᱜᱮ ᱫᱟᱜ ᱮᱫᱟ ᱟᱨ ᱡᱟᱹᱯᱩᱫ ᱞᱮᱠᱟ ᱜᱮ ᱟᱹᱭᱠᱟᱹᱜ ᱠᱟᱱᱟ, ᱵᱷᱟᱫᱚᱨ ᱡᱟᱹᱯᱩᱫ ᱞᱮᱠᱟ ᱜᱮ᱾ ᱟᱫᱚ ᱧᱮᱞᱚᱜ ᱠᱟᱱ ᱜᱮ ᱛᱤᱱᱟᱹᱜ ᱫᱤᱱᱮ ᱫᱟᱜ ᱟᱵᱚᱱ ᱠᱟᱱᱟ᱾ ᱟᱨ ᱱᱚᱣᱟ ᱫᱟᱜ ᱠᱟᱠᱷᱟᱱ ᱛᱮ ᱫᱚᱠᱟᱱ ᱠᱚᱦᱚᱸ ᱵᱚᱱᱫᱚ ᱟᱠᱟᱱ ᱛᱟᱹᱞᱤᱧᱟ᱾ ᱟᱫᱚ ᱵᱟᱹᱧ ᱵᱟᱰᱟᱭᱟ ᱪᱮᱫ ᱦᱩᱭᱩᱜᱼᱟ ᱱᱟᱦᱟᱜ, ᱛᱤᱱᱟᱹᱜ ᱫᱤᱱᱮ ᱫᱟᱜ ᱮᱫᱟ᱾ ᱟᱫᱚ ᱟᱥᱚᱜᱚᱜ ᱠᱟᱹᱱᱟᱹᱧ ᱫᱟᱜ ᱫᱷᱟᱹᱨᱩᱱ ᱵᱟᱲᱟ ᱠᱟᱛᱮ ᱫᱚᱠᱟᱱ ᱫᱚ ᱠᱷᱩᱞᱟᱹᱣ ᱦᱩᱭᱩᱜᱼᱟ ᱱᱟᱦᱟᱜ᱾ ᱚᱱᱠᱟ ᱟᱹᱰᱤ ᱡᱷᱚᱢᱚᱨ ᱜᱮ ᱫᱟᱜ ᱟᱵᱚᱱ ᱠᱟᱱᱟ᱾ ᱟᱫᱚ ᱜᱟᱛᱮ ᱠᱚ, ᱦᱚᱸᱜᱼᱚᱭ ᱫᱟᱜ ᱫᱚᱭ ᱫᱷᱟᱹᱨᱩᱱ ᱠᱟᱫᱟ ᱱᱟᱦᱟᱜ, ᱟᱨ ᱱᱚᱣᱟ ᱫᱷᱟᱹᱨᱩᱱ ᱵᱮᱞᱟ ᱨᱮᱜᱮ ᱫᱚᱠᱟᱱ ᱫᱚ ᱠᱷᱩᱞᱟᱹᱣ ᱦᱩᱭᱩᱜᱼᱟ ᱱᱟᱦᱟᱜ᱾ ᱢᱤᱫ ᱜᱷᱟᱹᱲᱤ ᱛᱟᱭᱚᱢ ᱠᱷᱟᱱ ᱜᱮ ᱵᱟᱡᱟᱨ ᱥᱮᱫ ᱪᱟᱞᱟᱜ ᱦᱩᱭᱩᱜᱼᱟ, ᱟᱨ ᱵᱟᱡᱟᱨ ᱨᱮ ᱧᱮᱞᱚᱜ ᱠᱟᱱ ᱜᱮ ᱫᱷᱟᱹᱨᱩᱱ ᱞᱮᱠᱷᱟᱡ ᱫᱚ ᱫᱚᱠᱟᱱ ᱠᱷᱩᱞᱟᱹᱣ ᱦᱩᱭᱩᱜᱼᱟ ᱱᱟᱦᱟᱜ᱾ ᱟᱫᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱡᱮᱢᱚᱱ ᱵᱟᱡᱟᱨ ᱠᱚᱨᱮ ᱪᱮᱫ ᱠᱚᱨᱮᱧ ᱫᱚᱠᱟᱱ ᱫᱟ ᱚᱱᱟ ᱠᱚᱧ ᱧᱮᱞ ᱦᱚᱪᱚ ᱵᱚᱱᱟ᱾ ᱱᱚᱜᱼᱚᱭ ᱟᱨᱦᱚᱸ ᱥᱮᱨᱢᱟ ᱢᱟ ᱫᱟᱜ ᱫᱟᱜ ᱜᱮ ᱟᱹᱭᱠᱟᱹᱜ ᱠᱟᱱ ᱱᱟᱦᱟᱜ᱾ ᱟᱫᱚ ᱮᱱᱦᱚᱸ ᱟᱸᱥ ᱛᱟᱦᱮᱱᱚᱜ ᱠᱟᱱᱟ ᱡᱟᱹᱱᱤᱡ ᱮ ᱫᱷᱟᱹᱨᱩᱱᱟ, ᱟᱨ ᱫᱷᱟᱹᱨᱩᱱ ᱞᱮᱠᱷᱟᱱ ᱜᱮ ᱫᱚᱠᱟᱱ ᱫᱚ ᱠᱷᱩᱞᱟᱹᱣ ᱦᱩᱭᱩᱜᱼᱟ᱾ ᱮᱱᱛᱮᱫ ᱪᱮᱫᱟᱜ ᱥᱤᱨᱟᱢᱯᱩᱨ ᱵᱟᱡᱟᱨ ᱨᱮᱭᱟᱜ ᱫᱚᱠᱟᱱ ᱚᱲᱟᱜ ᱠᱚᱦᱚᱸ ᱠᱚ ᱨᱟᱹᱯᱩᱫ ᱪᱟᱵᱟᱣ ᱟᱠᱟᱫ ᱛᱟᱞᱮᱭᱟ᱾ ᱟᱫᱚ ᱚᱱᱟᱛᱮ ᱯᱷᱟᱭᱫᱟᱝ ᱨᱮᱜᱮ ᱫᱚᱠᱟᱱ ᱦᱩᱭᱩᱜ ᱠᱟᱱᱛᱮ, ᱪᱮᱫ ᱵᱚᱱ ᱢᱮᱱᱟ, ᱮᱱᱛᱮᱫ ᱫᱟᱜ ᱚᱠᱛᱮ ᱫᱚ ᱫᱚᱠᱟᱱ ᱫᱚ ᱵᱟᱹᱞᱤᱧ ᱫᱚᱠᱟᱱ ᱫᱟᱲᱮᱭᱟᱜ ᱠᱟᱱᱟ᱾ ᱟᱫᱚ ᱦᱚᱸᱜᱼᱚᱭ ᱫᱚᱠᱟᱱ ᱞᱤᱧ, ᱵᱟᱡᱟᱨ ᱥᱮᱫ ᱞᱤᱧ ᱦᱮᱡ ᱠᱟᱱᱟ ᱫᱟᱜ ᱫᱷᱟᱹᱨᱩᱱ ᱵᱮᱞᱟ᱾ ᱟᱫᱚ ᱧᱮᱞᱚᱜ ᱠᱟᱱ ᱜᱮ ᱫᱚᱠᱟᱱ ᱞᱤᱧ ᱥᱟᱵ ᱥᱩᱨ ᱵᱟᱲᱟᱭᱮᱫᱟ᱾ ᱟᱨ ᱦᱚᱸᱜᱼᱚ ᱱᱚᱣᱟ ᱠᱟᱴᱠᱚᱢ ᱜᱟᱹᱰᱤ ᱠᱚᱦᱚᱸ ᱠᱚ ᱦᱟᱱᱛᱮ ᱱᱟᱛᱮ ᱠᱚ ᱟᱹᱛᱠᱤᱨ ᱵᱟᱲᱟᱭᱮᱫᱟ᱾ ᱮᱱᱛᱮ ᱪᱮᱫᱟᱜ, ᱜᱟᱯᱟ ᱠᱷᱚᱱ ᱜᱮ ᱱᱚᱣᱟ ᱥᱤᱨᱟᱢᱯᱩᱨ ᱵᱟᱡᱟᱨ ᱫᱚ ᱨᱟᱹᱯᱩᱫ ᱠᱚ ᱮᱦᱚᱵᱚᱜᱼᱟ᱾ ᱚᱠᱟ ᱫᱚ ᱦᱟᱭᱣᱮ ᱠᱚ ᱵᱮᱱᱟᱣᱮᱫ ᱠᱟᱱ ᱵᱟᱝᱞᱟᱫᱮᱥ ᱠᱷᱚᱱ ᱵᱷᱩᱴᱟᱱ ᱫᱷᱟᱹᱵᱤᱡ ᱛᱮ, ᱚᱱᱟ ᱞᱟᱹᱜᱤᱫ ᱛᱮ ᱚᱱᱟ ᱥᱚᱲᱚᱠ ᱠᱚ ᱚᱥᱟᱨᱟ᱾ ᱟᱨ ᱚᱱᱟ ᱠᱟᱠᱷᱟᱱ ᱛᱮᱜᱮ ᱥᱤᱨᱟᱢᱯᱩᱨ ᱵᱟᱡᱟᱨ ᱫᱚ ᱜᱟᱯᱟ ᱠᱷᱚᱱ ᱫᱚ ᱨᱟᱹᱯᱩᱫᱚᱜᱼᱟ᱾ ᱟᱨ ᱞᱟᱦᱟ ᱠᱷᱚᱱ, ᱞᱟᱦᱟ ᱨᱮᱠᱚ ᱨᱟᱹᱯᱩᱫ ᱟᱠᱟᱫ ᱜᱮᱭᱟ, ᱢᱮᱱᱠᱷᱟᱱ ᱮᱱᱦᱚᱸ ᱜᱟᱯᱟ ᱠᱷᱚᱱ ᱫᱚ ᱟᱨᱦᱚᱸ ᱞᱟᱹᱴᱩ ᱧᱚᱜ ᱠᱚ ᱨᱟᱹᱯᱩᱫᱟ᱾ ᱟᱫᱚ ᱚᱱᱟ ᱟᱲᱮ ᱨᱮᱜᱮ ᱥᱟᱭᱫᱟᱝ ᱨᱮ ᱫᱚᱠᱟᱱ ᱞᱤᱧ ᱫᱩᱲᱩᱵ ᱟᱠᱟᱫᱟ ᱥᱮ ᱫᱚᱠᱟᱱ ᱞᱤᱧ ᱵᱟᱹᱭᱥᱟᱹᱣ ᱟᱠᱟᱫᱟ᱾ ᱟᱫᱚ ᱧᱮᱞ ᱦᱚᱪᱚ ᱵᱚᱱᱟ ᱪᱮᱫ ᱞᱮᱠᱟ ᱫᱚᱠᱟᱱ ᱞᱤᱧ ᱯᱟᱥᱱᱟᱣ ᱵᱟᱲᱟ ᱟᱠᱟᱫᱟ᱾ ᱟᱨ ᱦᱚᱸᱜᱼᱚ ᱱᱚᱝᱠᱟ ᱟᱹᱰᱤ ᱵᱷᱤᱲ ᱜᱮ ᱛᱮᱦᱮᱧᱟᱜ ᱫᱤᱱ ᱨᱮ ᱯᱩᱡᱟᱹ ᱵᱟᱡᱟᱨ ᱮᱱᱛᱮᱫ, ᱪᱮᱫᱟᱜ ᱛᱮᱦᱮᱧ ᱫᱚ ᱫᱷᱤᱱᱟᱹᱱ ᱟᱹᱭᱩᱵ ᱫᱚ ᱞᱚᱠᱠᱷᱤ ᱯᱩᱡᱟᱹ ᱠᱟᱱᱟ᱾ ᱟᱨ ᱚᱱᱟ ᱠᱟᱠᱷᱟᱱ ᱛᱮ ᱦᱚᱲ ᱠᱚ ᱱᱟᱨᱠᱳᱲ ᱠᱚ, ᱠᱟᱭᱨᱟ ᱠᱚ, ᱟᱺᱠ ᱠᱚ ᱟᱹᱰᱤ ᱠᱟᱡᱟᱠ ᱠᱚ ᱠᱤᱨᱤᱧᱮᱫ ᱠᱟᱱᱟ᱾ ᱟᱨ ᱦᱚᱸᱜᱼᱚ ᱱᱚᱰᱮ ᱟᱹᱞᱤᱧ ᱦᱚᱸᱞᱤᱧ ᱫᱚᱠᱟᱱ ᱟᱠᱟᱫᱼᱟ, ᱚᱸᱰᱮ ᱫᱚᱠᱟᱱ ᱟᱠᱟᱫ ᱛᱟᱹᱞᱤᱧᱟ᱾ ᱟᱨ ᱟᱹᱞᱤᱧ ᱥᱟᱢᱟᱝ ᱨᱮᱜᱮ ᱱᱩᱭ ᱢᱤᱫᱴᱮᱡ ᱫᱤᱠᱩᱭ ᱫᱚᱠᱟᱱ ᱟᱠᱟᱫᱼᱟ᱾ ᱟᱨ ᱩᱱᱤ ᱫᱤᱠᱩ ᱴᱷᱮᱡ ᱫᱚ ᱩᱱᱤ ᱦᱚᱲᱮ ᱠᱤᱨᱤᱧᱮᱫ ᱠᱟᱱᱟ᱾ ᱟᱨ ᱦᱚᱸᱜᱼᱚ ᱱᱚᱰᱮ ᱢᱟᱭᱟᱜ ᱢᱩᱭᱩᱜ ᱜᱮ ᱧᱮᱞᱚᱜ ᱠᱟᱱ ᱛᱟᱹᱞᱤᱧᱟ, ᱠᱟᱥᱴᱚᱢᱟᱨ ᱠᱚᱦᱚᱸ ᱵᱟᱠᱚ ᱦᱤᱡᱩᱜ ᱠᱟᱱᱛᱮ ᱫᱟᱭᱟ ᱜᱮᱭ ᱫᱩᱲᱩᱵ ᱟᱠᱟᱱᱟ᱾ ᱱᱚᱜᱼᱚ ᱱᱚᱝᱠᱟ ᱥᱟᱭᱫᱟᱝ ᱨᱮ ᱫᱚᱠᱟᱱ ᱵᱟᱲᱟᱭ ᱦᱩᱭᱩᱜ ᱠᱟᱱᱟ᱾ ᱟᱨ ᱚᱱᱟ ᱠᱟᱨᱚᱱ ᱛᱮ ᱢᱟᱞ ᱦᱚᱸ ᱵᱟᱹᱞᱤᱧ ᱩᱰᱩᱠ ᱪᱟᱵᱟᱭᱮᱫᱟ, ᱟᱪᱠᱟ ᱢᱟᱪᱠᱟ ᱫᱟᱜ ᱦᱤᱡᱩᱜ ᱠᱟᱱ ᱤᱭᱟᱹᱛᱮ᱾ ᱟᱫᱚ ᱤᱱᱟᱹ ᱡᱟ ᱩᱰᱤᱡ ᱜᱮ ᱢᱟᱞ ᱠᱚᱦᱚᱸ ᱦᱚᱨᱦᱚ ᱠᱟᱜ ᱡᱟᱹᱨᱩᱲ ᱠᱟᱱᱟ᱾ ᱱᱚᱜᱼᱚ ᱱᱚᱝᱠᱟ᱾ ᱟᱨ ᱱᱤᱛᱚᱜ ᱫᱚ ᱟᱹᱭᱩᱵ ᱵᱮᱞᱟᱣ ᱠᱟᱱᱟ, ᱟᱨ ᱢᱤᱫ ᱜᱷᱟᱹᱲᱤ ᱛᱟᱭᱚᱢ ᱠᱷᱟᱱ ᱜᱮ ᱫᱚᱠᱟᱱ ᱠᱚᱦᱚᱸ ᱵᱚᱱᱫᱚᱭ ᱡᱟᱹᱨᱩᱲᱟ ᱮᱱᱛᱮ, ᱪᱮᱫᱟᱜ ᱱᱚᱜᱼᱚᱭ ᱟᱨᱦᱚᱸ ᱧᱩᱛ ᱡᱟᱣᱨᱟᱭᱮᱫ ᱠᱟᱱᱟᱭ, ᱯᱟᱥᱮᱡ ᱫᱟᱜ ᱦᱤᱡᱩᱜᱼᱟ, ᱟᱨ ᱚᱱᱟ ᱠᱟᱠᱷᱟᱱ ᱛᱮᱜᱮ ᱫᱚᱠᱟᱱ ᱫᱚ ᱵᱚᱱᱫᱚ ᱡᱟᱣᱨᱟᱭ ᱛᱮᱜᱮ ᱦᱩᱭᱩᱜᱼᱟ᱾ ᱟᱨ ᱵᱟᱡᱟᱨ ᱦᱚᱸ ᱟᱹᱰᱤ ᱜᱮ ᱵᱷᱤᱲ ᱠᱟᱱᱟ ᱛᱮᱦᱮᱧᱟᱜ ᱱᱚᱣᱟ ᱢᱮᱞᱟ ᱵᱟᱡᱟᱨ, ᱢᱮᱱ ᱠᱮᱭᱟᱢ ᱯᱩᱡᱟᱹ ᱵᱟᱡᱟᱨ᱾ ᱱᱚᱝᱠᱟ ᱧᱮᱞ ᱫᱟᱲᱮᱭᱟᱜ ᱠᱟᱱᱟ ᱵᱚᱱ ᱟᱹᱰᱤ ᱜᱮ᱾ ᱟᱹᱰᱤ ᱜᱮ ᱟᱹᱰᱤ ᱵᱷᱤᱲ ᱠᱟᱱᱟ᱾ ᱟᱨ ᱦᱚᱸ ᱱᱚᱣᱟ ᱜᱟᱹᱰᱤ ᱛᱮᱦᱚᱸ ᱟᱹᱰᱤ ᱩᱥᱩᱞ ᱪᱮᱫ ᱵᱟᱝ ᱠᱚ ᱞᱟᱫᱮ ᱟᱠᱟᱫ ᱟᱨ ᱠᱚ ᱤᱫᱤᱭᱮᱫ ᱠᱟᱱ᱾